ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱡ ᱠᱷᱚᱡ ᱟᱯᱮ ᱡᱚᱛᱚ ᱠᱚ ᱢᱟ ᱡᱤᱥᱩ ᱢᱟᱨᱟᱝ ᱡᱟᱭ ᱢᱟᱹᱥᱤ ᱠᱤ᱾ ᱟᱥᱚᱜ ᱠᱟᱹᱱᱟᱹᱧ ᱤᱥᱚᱨ ᱵᱟᱵᱟᱣᱟᱜ ᱫᱟᱭᱟᱛᱮ ᱟᱨ ᱩᱱᱤᱭᱟᱜ ᱫᱩᱞᱟᱹᱲ ᱛᱮᱜᱮ ᱟᱯᱮ ᱡᱚᱛᱚ ᱠᱚ ᱢᱚᱡᱽ ᱜᱮ ᱢᱮᱱᱟᱜ ᱯᱮᱭᱟ᱾ ᱟᱨ ᱛᱤᱦᱤᱧ ᱫᱷᱟᱹᱵᱤᱡ ᱟᱵᱚ ᱡᱚᱛᱚ ᱠᱚ ᱢᱚᱡᱽ ᱜᱮ ᱫᱚᱦᱚ ᱟᱠᱟᱫ ᱵᱚᱱᱟ, ᱚᱱᱟ ᱤᱭᱟᱹᱛᱮ ᱩᱱᱤᱭᱟᱜ ᱥᱟᱨᱦᱟᱣ ᱟᱨ ᱢᱚᱦᱤᱢᱟ ᱦᱩᱭᱩᱜ ᱛᱟᱭ᱾ ᱟᱫᱚ ᱛᱤᱦᱤᱧ ᱱᱚᱣᱟ ᱵᱷᱤᱰᱤᱭᱳ ᱨᱮᱵᱚᱱ ᱵᱟᱰᱟᱭᱟ ᱚᱠᱟ ᱚᱠᱟ ᱥᱚᱢᱚᱭ ᱨᱮ ᱛᱤᱦᱤᱧ ᱟᱵᱚ ᱱᱚᱝᱠᱟᱱᱟᱜ ᱴᱷᱟᱹᱭ ᱨᱮᱵᱚᱱ ᱡᱟᱨᱣᱟᱜ ᱠᱟᱱᱟ ᱥᱮ ᱱᱚᱝᱠᱟᱱ ᱦᱚᱲ ᱠᱚ ᱛᱩᱞᱩᱡ ᱵᱚᱱ ᱡᱟᱨᱣᱟᱜ ᱠᱟᱱᱟ, ᱚᱠᱟ ᱨᱮᱫᱚ ᱟᱹᱰᱤ ᱟᱭᱢᱟ ᱩᱛᱟᱹᱨ ᱫᱚ ᱤᱥᱚᱨ ᱵᱟᱠᱚ ᱵᱟᱰᱟᱭ ᱠᱟᱫᱮᱭᱟ᱾ ᱟᱨ ᱚᱸᱰᱮ ᱫᱚ ᱡᱟᱨᱣᱟ ᱥᱮ ᱡᱷᱩᱸᱰ ᱞᱮᱠᱟ ᱠᱚ ᱡᱟᱨᱣᱟ ᱠᱚᱜ ᱠᱟᱱᱟ᱾ ᱟᱹᱰᱤ ᱟᱭᱢᱟ ᱴᱷᱟᱹᱭ ᱠᱚᱨᱮ ᱵᱚᱱ ᱧᱮᱞᱟ, ᱧᱮᱞ ᱠᱚᱣᱟ ᱵᱚᱱ ᱟᱛᱳ ᱚᱲᱟᱜ ᱠᱚᱨᱮ ᱡᱟᱨᱣᱟ ᱠᱟᱱᱟ ᱠᱚ 10 ᱡᱚᱱᱟ, 12 ᱡᱚᱱᱟ, ᱟᱨ ᱚᱸᱰᱮ ᱪᱮᱫ ᱠᱚ ᱨᱮᱭᱟᱜ ᱪᱚᱠᱚ ᱜᱟᱞᱢᱟᱨᱟᱜ ᱠᱟᱱᱟ᱾ ᱛᱚᱵᱮ ᱛᱤᱦᱤᱧ ᱚᱱᱟ ᱠᱚ ᱵᱟᱵᱚᱫ ᱨᱮ ᱛᱤᱦᱤᱧ ᱪᱮᱫ ᱥᱤᱠᱷᱟᱹᱣᱱᱟ ᱟᱵᱚ ᱵᱚᱱ ᱧᱟᱢ ᱮᱫᱟ? ᱟᱨ ᱛᱤᱦᱤᱧ ᱚᱱᱟ ᱴᱷᱟᱹᱭ ᱨᱮᱫᱚ, ᱚᱱᱟ ᱡᱟᱭᱜᱟ ᱨᱮ ᱚᱠᱟ ᱨᱮᱠᱚ ᱡᱟᱨᱣᱟ ᱟᱠᱟᱱ, ᱚᱸᱰᱮ ᱫᱚ ᱤᱥᱚᱨᱟᱜ ᱠᱟᱛᱷᱟ ᱫᱚ, ᱤᱥᱚᱨᱟᱜ ᱠᱟᱛᱷᱟ ᱵᱟᱵᱚᱫ ᱨᱮ ᱜᱟᱯᱟᱞᱢᱟᱨᱟᱣ ᱫᱚ ᱟᱹᱰᱤ ᱠᱚᱢ ᱦᱩᱭᱩᱜ ᱠᱟᱱᱟ᱾ ᱟᱫᱚᱧ ᱞᱟᱹᱭ ᱠᱮᱜᱼᱟ, ᱫᱮᱞᱟ ᱵᱷᱤᱰᱤᱭᱳ ᱥᱮᱫ, ᱦᱟᱱᱛᱮ ᱵᱷᱤᱰᱤᱭᱳ ᱞᱟᱦᱟ ᱥᱮᱫ ᱧᱮᱞ ᱞᱟᱦᱟᱨᱮ ᱟᱯᱮ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱨᱮᱠᱚ ᱵᱤᱥᱣᱟᱹᱥᱚᱜ ᱠᱟᱱ ᱟᱨ ᱚᱠᱚᱭ ᱡᱤᱥᱩ ᱢᱟᱹᱥᱤ ᱨᱮᱱ ᱵᱤᱨᱳᱫᱷᱤ ᱠᱟᱱᱟ ᱠᱚ, ᱵᱟᱹᱭᱨᱤ ᱠᱟᱱᱟ ᱠᱚ᱾ ᱫᱟᱭᱟ ᱠᱟᱛᱮ ᱱᱚᱣᱟ ᱵᱷᱤᱰᱤᱭᱳ ᱟᱢᱮᱢ ᱠᱞᱤᱠ ᱠᱟᱜ ᱠᱷᱟᱡ, ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱟᱞᱚᱢ ᱧᱮᱞᱟ᱾ ᱮᱱᱛᱮᱫ ᱟᱢ ᱞᱟᱹᱜᱤᱫ ᱫᱚ ᱵᱟᱝ ᱠᱟᱱᱟ᱾ ᱟᱢ ᱨᱮ ᱧᱮᱞ ᱠᱟᱛᱮ ᱫᱚ ᱟᱢ ᱨᱮ ᱵᱟᱹᱲᱤᱡ ᱦᱩᱫᱤᱥ ᱦᱤᱡᱩᱜᱼᱟ᱾ ᱮᱱᱛᱮᱫ ᱱᱚᱣᱟ ᱤᱥᱚᱨᱟᱜ ᱠᱟᱛᱷᱟ ᱫᱚ ᱫᱮᱱᱮ ᱵᱟᱱᱟᱨ ᱫᱷᱟᱨ ᱨᱮᱱᱟᱜ ᱛᱟᱨᱣᱟᱲᱤ ᱠᱟᱱᱟ᱾ ᱟᱨ ᱟᱢ ᱨᱮ ᱵᱟᱹᱲᱤᱡ ᱦᱩᱫᱤᱥ ᱢᱮᱱᱟᱜ ᱠᱷᱟᱡ, ᱵᱟᱹᱲᱤᱡ ᱵᱟᱹᱲᱤᱡ ᱠᱚᱢᱮᱱᱴ ᱟᱨ ᱵᱤᱪᱟᱨ ᱢᱮᱱᱟᱜ ᱠᱷᱟᱡ ᱟᱢ ᱨᱮ, ᱛᱚᱵᱮ ᱱᱚᱣᱟ ᱛᱮᱫᱚ ᱟᱢᱮᱢ ᱜᱷᱟᱹᱞᱟᱹᱜᱼᱟ ᱟᱨ ᱟᱢ ᱨᱮᱫᱚ ᱵᱟᱹᱲᱤᱡ ᱦᱩᱫᱤᱥ ᱜᱮ ᱦᱤᱡᱩᱜᱼᱟ᱾ ᱪᱮᱫᱟᱜ ᱛᱮ ᱵᱟᱹᱲᱤᱡ ᱱᱚᱡᱚᱨ ᱛᱮ ᱟᱢ ᱫᱚᱢ ᱧᱮᱞᱟ᱾ ᱚᱱᱟ ᱤᱭᱟᱹᱛᱮ ᱱᱮᱦᱚᱨ ᱢᱮᱱᱟᱜᱼᱟ, ᱫᱟᱭᱟ ᱠᱟᱛᱮ ᱵᱚᱭᱦᱟ ᱢᱤᱥᱨᱟ, ᱱᱚᱣᱟ ᱵᱷᱤᱰᱤᱭᱳ ᱟᱞᱚᱢ ᱧᱮᱞᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱛᱮᱦᱮᱧ ᱫᱷᱟᱹᱵᱤᱡ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱤᱥᱚᱨᱟᱜ ᱠᱟᱛᱷᱟ ᱠᱚ ᱧᱟᱢ ᱞᱟᱹᱜᱤᱫ ᱥᱮ ᱢᱚᱱ ᱨᱮ ᱚᱱᱟ ᱠᱟᱛᱷᱟ ᱧᱮᱞ ᱠᱟᱛᱮ ᱡᱤᱣᱤ ᱨᱟᱲᱮᱡ ᱞᱟᱹᱜᱤᱫ ᱟᱨ ᱟᱛᱢᱤᱠ ᱡᱤᱭᱚᱱ ᱨᱮ ᱪᱮᱫ ᱞᱮᱠᱟ ᱞᱟᱦᱟ ᱥᱮᱫ ᱞᱟᱦᱟᱜ ᱞᱟᱹᱜᱤᱫ, ᱚᱱᱟ ᱠᱚ ᱵᱟᱵᱚᱫ ᱨᱮ ᱪᱮᱫ ᱞᱟᱹᱜᱤᱫ ᱱᱚᱣᱟ ᱪᱮᱱᱮᱞ ᱢᱟ ᱥᱟᱵᱥᱠᱨᱟᱭᱤᱵ ᱠᱟᱜ ᱢᱮ᱾ ᱟᱨ ᱡᱩᱫᱤ ᱟᱢᱟᱜ ᱡᱤᱭᱚᱱ ᱨᱮ ᱡᱟᱦᱟᱱᱟᱜ ᱵᱮᱠᱛᱤᱜᱚᱛ ᱥᱚᱢᱚᱥᱥᱟ ᱢᱮᱱᱟᱜᱼᱟ, ᱢᱩᱥᱠᱤᱞᱟᱜ ᱢᱮᱱᱟᱜᱼᱟ, ᱜᱷᱟᱨᱚᱸᱡᱽ ᱨᱮ ᱢᱩᱥᱠᱤᱞᱟᱜ ᱢᱮᱱᱟᱜᱼᱟ, ᱛᱚᱵᱮ ᱟᱞᱮᱭᱟᱜ ᱴᱤᱢ ᱨᱮ ᱢᱤᱫᱴᱮᱡ ᱠᱚᱭᱡᱚᱝ ᱥᱟᱨᱵᱷᱤᱥ, 24 ᱜᱷᱚᱱᱴᱟ ᱠᱚᱭᱡᱚᱝ ᱥᱟᱨᱵᱷᱤᱥ ᱪᱟᱞᱟᱜ ᱠᱟᱱᱟ᱾ ᱚᱱᱟᱨᱮ ᱥᱮᱞᱮᱫᱚᱜ ᱞᱟᱹᱜᱤᱫ ᱯᱷᱳᱱ ᱠᱟᱛᱮ ᱵᱟᱰᱟᱭ ᱡᱚᱝ ᱢᱮ, ᱪᱮᱫ ᱞᱮᱠᱟ ᱱᱤᱭᱚᱢ ᱠᱚ ᱠᱟᱱᱟ, ᱟᱨ ᱚᱱᱟᱨᱮ ᱥᱮᱞᱮᱫᱚᱜ ᱨᱮᱭᱟᱜ ᱟᱢ ᱦᱚᱸ ᱢᱟ ᱠᱩᱨᱩᱢᱩᱴᱩᱭ ᱢᱮ, ᱡᱮᱢᱚᱱ ᱟᱢ ᱟᱨ ᱟᱯᱮ ᱜᱷᱟᱨᱚᱸᱡᱽ ᱞᱟᱹᱜᱤᱫ ᱞᱮ ᱠᱚᱭ ᱡᱚᱝ ᱟᱨ ᱚᱱᱠᱟ ᱥᱮᱫ ᱞᱮᱠᱟᱛᱮ ᱤᱥᱥᱚᱨᱟᱜ ᱫᱩᱞᱟᱹᱲ ᱟᱢᱮᱢ ᱧᱮᱞ᱾ ᱮᱱᱛᱮᱫ ᱫᱷᱟᱹᱨᱛᱤ ᱨᱮᱭᱟᱜ ᱫᱷᱚᱱ ᱫᱩᱨᱤᱵᱽ, ᱫᱷᱟᱹᱨᱛᱤ ᱨᱮᱭᱟᱜ ᱯᱚᱭᱥᱟ ᱴᱟᱠᱟ ᱤᱥᱥᱚᱨᱟᱜ ᱫᱩᱞᱟᱹᱲ ᱠᱷᱚᱡ ᱵᱟᱹᱲᱛᱤ ᱵᱚᱱ ᱫᱩᱞᱟᱹᱲ ᱠᱷᱟᱡ, ᱤᱥᱥᱚᱨᱟᱜ ᱫᱟᱭᱟ ᱠᱷᱚᱡ, ᱤᱥᱥᱚᱨᱟᱜ ᱚᱠᱟ ᱫᱩᱞᱟᱹᱲ ᱠᱟᱱ, ᱚᱱᱟ ᱠᱷᱚᱡ ᱦᱚᱸ ᱡᱩᱫᱤ ᱵᱟᱹᱲᱛᱤ ᱛᱮᱦᱮᱧ ᱟᱵᱚᱣᱟᱜ ᱯᱚᱭᱥᱟ ᱴᱟᱠᱟ ᱠᱚ, ᱫᱷᱚᱱ ᱫᱩᱨᱤᱵᱽ, ᱡᱩᱢᱤ ᱡᱟᱭᱜᱟ ᱠᱚᱵᱚᱱ ᱫᱩᱞᱟᱹᱲ ᱠᱷᱟᱡ, ᱛᱚᱵᱮ ᱟᱹᱣᱲᱤᱭᱟᱜ ᱜᱮᱭᱟ ᱟᱵᱚᱣᱟᱜ ᱡᱤᱭᱚᱱ ᱫᱚ᱾ ᱟᱨ ᱚᱱᱠᱟᱱᱤᱡ ᱫᱚ ᱤᱥᱥᱚᱨ ᱛᱟᱭᱱᱚᱢ ᱛᱮ ᱵᱟᱭ ᱛᱟᱲᱟᱢ ᱫᱟᱲᱮᱭᱟᱜᱼᱟ᱾ ᱤᱥᱥᱚᱨ ᱟᱢᱟᱜ ᱡᱤᱭᱚᱱ ᱨᱮᱭ ᱠᱟᱹᱢᱤ ᱟᱠᱟᱫᱼᱟ, ᱟᱨ ᱛᱮᱦᱮᱧ ᱤᱥᱥᱚᱨ ᱥᱮ ᱟᱢᱟᱜ ᱛᱤ ᱵᱟᱝ ᱞᱟᱦᱟᱜ ᱠᱟᱱ ᱠᱷᱟᱡ, ᱵᱟᱰᱟᱭ ᱠᱟᱜ ᱢᱮ ᱟᱢ ᱫᱚ ᱤᱥᱥᱚᱨ ᱠᱷᱚᱡ ᱟᱹᱰᱤ ᱯᱷᱟᱨᱟᱠ ᱟᱨ ᱩᱠᱩ ᱪᱩᱠᱩᱢ ᱠᱟᱹᱢᱤᱭᱮᱫᱟ᱾ ᱪᱮᱫ ᱞᱮᱠᱟ ᱟᱫᱟᱢ ᱟᱨ ᱦᱟᱣᱟ ᱫᱚ ᱯᱟᱯ ᱠᱟᱹᱢᱤ ᱠᱟᱛᱮ, ᱵᱟᱹᱲᱤᱡ ᱠᱟᱹᱢᱤ ᱠᱟᱹᱢᱤ ᱠᱟᱛᱮ, ᱚᱠᱟᱭ ᱦᱩᱠᱩᱢᱟᱜ ᱠᱤᱱ ᱛᱟᱦᱮᱸᱧᱟ, ᱚᱱᱟ ᱡᱚ ᱟᱞᱚᱵᱮᱱ ᱡᱚᱢᱟ, ᱚᱱᱟ ᱠᱤᱱ ᱡᱚᱢ ᱠᱮᱫᱟ, ᱤᱥᱥᱚᱨᱟᱜ ᱦᱩᱠᱩᱢ ᱠᱤᱱ ᱨᱟᱹᱯᱩᱫ ᱠᱮᱫᱟ, ᱟᱨ ᱠᱤᱱ ᱵᱚᱛᱚᱨᱚᱜ ᱠᱟᱱᱟ᱾ ᱯᱟᱯ ᱨᱮ ᱛᱤᱱ ᱨᱮᱠᱤᱱ ᱯᱟᱲᱟᱣᱱᱟ, ᱩᱱᱠᱤᱱ ᱫᱚ ᱤᱥᱥᱚᱨᱟᱜ ᱠᱟᱛᱷᱟ ᱠᱤᱱ ᱟᱸᱡᱚᱢᱮᱫ ᱠᱟᱱ ᱠᱷᱟᱡ ᱵᱚᱛᱚᱨᱚᱜ ᱠᱟᱱᱟ ᱠᱤᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱚᱱᱮ ᱚᱱᱠᱟ ᱜᱮ ᱛᱮᱦᱮᱧ ᱫᱷᱟᱹᱨᱛᱤ ᱨᱮᱭᱟᱜ ᱡᱩᱫᱤ ᱟᱢᱮᱢ ᱫᱩᱞᱟᱹᱲᱮᱫ ᱠᱟᱱ ᱠᱷᱟᱡ, ᱤᱥᱥᱚᱨ ᱡᱩᱫᱤ ᱟᱢᱟᱜ ᱡᱤᱭᱚᱱ ᱨᱮᱭ ᱠᱟᱹᱢᱤ ᱟᱠᱟᱫ ᱠᱷᱟᱡ, ᱟᱨ ᱩᱱᱤ ᱫᱮᱣᱟ ᱥᱮᱣᱟ ᱞᱟᱹᱜᱤᱫ, ᱩᱱᱤᱭᱟᱜ ᱨᱟᱡᱽ ᱯᱟᱥᱱᱟᱣ ᱞᱟᱹᱜᱤᱫ ᱟᱢ ᱡᱩᱫᱤ ᱛᱤ ᱵᱟᱝ ᱞᱟᱦᱟᱜ ᱠᱟᱱ ᱛᱟᱢ ᱠᱷᱟᱡ, ᱛᱚᱵᱮ ᱤᱥᱥᱚᱨ ᱛᱩᱞᱩᱡ ᱫᱚ ᱚᱱᱮ ᱚᱱᱠᱟᱢ ᱩᱠᱩ ᱪᱩᱠᱩ ᱵᱟᱲᱟᱭ ᱠᱟᱱᱟ ᱟᱢ ᱫᱚ᱾ ᱟᱨ ᱟᱢᱟᱜ ᱦᱤᱡᱩᱜ ᱠᱟᱱ ᱫᱤᱱ ᱨᱮᱫᱚ ᱪᱮᱫ ᱠᱚ ᱥᱚᱢᱚᱥᱥᱟ ᱨᱮ ᱪᱚ ᱟᱨᱦᱚᱸ ᱢᱩᱥᱠᱤᱞ ᱨᱮ ᱟᱢᱮᱢ ᱯᱟᱲᱟᱜᱼᱟ᱾ ᱚᱱᱟ ᱤᱭᱟᱹᱛᱮ ᱟᱹᱛ ᱟᱨ ᱥᱚᱢᱚᱭ ᱚᱠᱛᱮ ᱢᱮᱱᱟᱜᱼᱟ ᱛᱮᱦᱮᱧ ᱦᱚᱸ, ᱟᱢ ᱤᱥᱥᱚᱨ ᱥᱮᱫ ᱦᱩᱫᱤᱥ ᱢᱮ, ᱤᱥᱥᱚᱨᱟᱜ ᱨᱟᱡᱽ ᱯᱟᱥᱱᱟᱣ ᱞᱟᱹᱜᱤᱫ ᱟᱢ ᱦᱚᱸ ᱠᱩᱨᱩᱢᱩᱴᱩᱭ ᱢᱮ᱾ ᱩᱱᱤᱭᱟᱜ ᱠᱟᱛᱷᱟ ᱠᱚ ᱜᱚᱴᱟ ᱫᱷᱟᱹᱨᱛᱤ ᱨᱮ ᱢᱤᱢᱤᱫ ᱢᱟᱱᱣᱟ ᱠᱚ ᱦᱟᱹᱵᱤᱡ, ᱢᱤᱢᱤᱫ ᱞᱩᱛᱩᱨ ᱦᱟᱹᱵᱤᱡ ᱡᱮᱢᱚᱱ ᱪᱟᱞᱟᱜ ᱡᱤᱥᱩ ᱢᱟᱹᱥᱤ ᱧᱩᱛᱩᱢ ᱫᱚ᱾ ᱟᱫᱚ ᱛᱮᱦᱮᱧ ᱫᱮᱞᱟ ᱟᱨᱦᱚᱸ ᱦᱟᱱᱛᱮ ᱞᱟᱦᱟ ᱰᱷᱮᱨ ᱵᱟᱰᱟᱭ ᱞᱟᱹᱜᱤᱫ ᱫᱮᱞᱟ ᱱᱚᱣᱟ ᱵᱷᱤᱰᱤᱭᱳ ᱢᱟ ᱞᱟᱦᱟ ᱥᱮᱫ ᱧᱮᱞ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱫᱷᱟᱹᱨᱛᱤ ᱵᱚᱱ ᱛᱟᱲᱟᱢ ᱫᱟ, ᱤᱥᱥᱚᱨ ᱵᱚᱱ ᱯᱟᱸᱡᱟᱣ ᱠᱟᱫᱮᱭᱟ᱾ ᱢᱮᱛᱟᱜ ᱢᱮ, ᱡᱟᱣᱜᱮ ᱫᱮᱣᱟ ᱥᱮᱣᱟ ᱥᱮᱫ ᱞᱮᱠᱟᱛᱮ, ᱦᱩᱠᱩᱢ ᱵᱟᱛᱟᱣ ᱥᱮᱫ ᱞᱮᱠᱟᱛᱮ ᱩᱱᱤ ᱵᱚᱱ ᱠᱩᱥᱤ ᱦᱚᱪᱚ ᱠᱟᱫᱮᱭᱟ᱾ ᱟᱹᱰᱤ ᱟᱭᱢᱟ ᱦᱚᱛᱮ ᱛᱮᱫᱚ ᱱᱚᱣᱟ ᱠᱚ ᱦᱩᱭᱩᱜ ᱠᱟᱱᱟ᱾ ᱟᱨ ᱟᱹᱰᱤ ᱟᱭᱢᱟ ᱩᱛᱟᱹᱨ ᱟᱵᱚᱨᱮᱱ ᱵᱤᱥᱣᱟᱹᱥᱤ ᱠᱚ ᱛᱮᱦᱮᱧ ᱛᱟᱭᱱᱚᱢ ᱟᱠᱟᱱ ᱡᱤᱭᱚᱱ ᱢᱮᱱᱟᱜ ᱛᱟᱠᱚᱣᱟ, ᱵᱟᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ ᱤᱥᱥᱚᱨ, ᱤᱥᱥᱚᱨ ᱠᱷᱚᱡ ᱠᱚ ᱯᱷᱟᱨᱟᱠᱚᱜ ᱠᱟᱱᱟ, ᱤᱥᱥᱚᱨ ᱵᱟᱠᱚ ᱢᱟᱱᱚᱛ ᱫᱮ ᱠᱟᱱᱟ᱾ ᱟᱫᱚ ᱪᱮᱫ ᱞᱮᱠᱟᱱ ᱡᱟᱭᱜᱟ ᱨᱮᱠᱚ ᱡᱟᱨᱣᱟ ᱠᱚᱜ ᱠᱟᱱᱟ? ᱚᱠᱟ ᱚᱠᱟ ᱚᱱᱮ ᱡᱷᱩᱸᱰ ᱟᱛᱳ ᱚᱲᱟᱜ ᱠᱚᱨᱮ ᱥᱮ ᱡᱟᱦᱟᱸ ᱡᱟᱭᱜᱟ ᱠᱚᱨᱮ ᱠᱚ 10 ᱡᱚᱱᱟ, 15 ᱡᱚᱱᱟ, 20 ᱡᱚᱱᱟ ᱠᱚ ᱫᱩᱲᱩᱵ ᱠᱚᱜᱼᱟ ᱢᱤᱫ ᱴᱷᱮᱡ, ᱟᱨ ᱚᱸᱰᱮ ᱫᱚ ᱤᱥᱥᱚᱨ ᱵᱟᱵᱚᱛ ᱨᱮ, ᱤᱥᱥᱚᱨᱟᱜ ᱠᱟᱛᱷᱟ ᱠᱚ ᱵᱟᱵᱚᱛ ᱨᱮ ᱡᱩᱫᱤ ᱜᱟᱞᱢᱟᱨᱟᱣ ᱵᱟᱝ ᱦᱩᱭᱩᱜ ᱠᱟᱱ ᱠᱷᱟᱡ, ᱚᱸᱰᱮ ᱫᱚ ᱪᱮᱫ ᱦᱩᱭᱩᱜ ᱠᱟᱱᱟ? ᱫᱮᱞᱟ ᱵᱟᱭᱵᱮᱞ ᱱᱚᱣᱟ ᱵᱟᱵᱚᱛ ᱨᱮ ᱥᱚᱥᱛᱚᱨ ᱪᱮᱫ ᱮ ᱞᱟᱹᱭ ᱥᱚᱝᱠᱮᱛ ᱵᱚᱱ ᱠᱟᱱᱟ ᱟᱵᱚ, ᱟᱨ ᱚᱱᱟ ᱠᱷᱚᱡ ᱵᱚᱱ ᱦᱩᱫᱤᱥ ᱵᱚᱱ, ᱜᱟᱱᱰᱚᱱ ᱵᱚᱱ, ᱡᱮ ᱠᱤ ᱟᱵᱚᱣᱟᱜ ᱡᱤᱭᱚᱱ ᱨᱮ ᱚᱱᱟ ᱫᱚ ᱢᱚᱡᱽ ᱟᱱᱟᱜ ᱠᱟᱱᱟ ᱥᱮ ᱵᱟᱹᱲᱤᱡᱟᱜ ᱠᱟᱱᱟ᱾ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ᱾ ᱟᱨ ᱚᱱᱟ ᱫᱚᱵᱚᱱ ᱧᱟᱢᱟ ᱠᱟᱹᱦᱛᱩ ᱠᱚ ᱨᱮᱭᱟᱜ ᱯᱩᱛᱷᱤ 10 ᱦᱟᱹᱴᱤᱧ ᱟᱨ 19 ᱠᱟᱹᱞᱤ᱾ ᱡᱟᱦᱟᱸ ᱡᱟᱭᱜᱟ ᱨᱮ ᱟᱭᱢᱟ ᱠᱟᱛᱷᱟ ᱨᱚᱲᱚᱜᱚᱜ ᱠᱟᱱᱟ, ᱚᱸᱰᱮ ᱠᱟᱹᱭ ᱦᱩᱭᱩᱜ ᱠᱟᱱᱟ᱾ ᱱᱚᱣᱟ ᱠᱟᱹᱞᱤ ᱨᱮ ᱛᱮᱦᱮᱧ ᱮ ᱢᱮᱛᱟ ᱵᱚᱱ ᱠᱟᱱᱟ, ᱚᱠᱟ ᱡᱟᱭᱜᱟ ᱨᱮ ᱟᱭᱢᱟ ᱦᱚᱲ ᱠᱚ ᱡᱟᱨᱣᱟ ᱟᱠᱟᱱ ᱠᱷᱟᱡ ᱟᱨ ᱚᱸᱰᱮ ᱫᱚ ᱤᱥᱚᱨᱟᱜ ᱠᱟᱛᱷᱟ ᱵᱟᱵᱚᱫ ᱨᱮ ᱚᱠᱚᱭ ᱦᱚᱸ ᱵᱟᱝ ᱵᱟᱰᱟᱭᱟ, ᱵᱟᱭᱵᱮᱞ ᱢᱟᱱᱚᱛ ᱠᱚ ᱚᱠᱚᱭ ᱜᱮ ᱵᱟᱹᱱᱩᱜ ᱠᱚᱣᱟ, ᱤᱥᱚᱨ ᱫᱮᱣᱟ ᱥᱮᱣᱟ ᱠᱚ ᱚᱠᱚᱭ ᱜᱮ ᱵᱟᱹᱱᱩᱜ ᱠᱟᱱᱟ, ᱟᱨ ᱚᱱᱟ ᱴᱷᱟᱹᱭ ᱨᱮ ᱟᱢ ᱥᱮᱱ ᱠᱟᱛᱮ ᱩᱱᱠᱩ ᱛᱩᱞᱩᱡ ᱮᱢ ᱫᱩᱲᱩᱵ ᱠᱟᱱ ᱠᱷᱟᱡ, ᱚᱸᱰᱮ ᱫᱚᱠᱚ ᱡᱟᱨᱣᱟ ᱟᱠᱟᱱ ᱠᱷᱟᱡ, ᱵᱟᱰᱟᱭ ᱠᱟᱜ ᱢᱮ 10-15 ᱡᱚᱱᱟ ᱠᱚ ᱡᱟᱨᱣᱟ ᱟᱠᱟᱱ ᱠᱷᱟᱡ, ᱡᱚᱛᱚ ᱢᱤᱫ ᱵᱟᱨ ᱱᱟ ᱦᱚᱭ ᱵᱟᱠᱚ ᱨᱚᱲᱟ, ᱢᱮᱱᱠᱷᱟᱡ ᱟᱫᱷᱤᱠ ᱥᱮ ᱟᱫᱷᱤᱠ ᱫᱚ ᱨᱚᱨᱚᱲ ᱛᱮᱜᱮ ᱠᱚ ᱛᱟᱦᱮᱱᱟ, ᱪᱮᱫ ᱠᱚᱪᱚ ᱨᱚᱨᱚᱲ ᱛᱮᱜᱮ ᱠᱚ ᱛᱟᱦᱮᱱᱟ᱾ ᱩᱱᱤ ᱦᱟᱱᱛᱮᱱᱟᱜ ᱮ ᱨᱚᱲᱟ, ᱦᱟᱹᱱᱤ ᱦᱟᱱᱛᱮᱱᱟᱜ ᱮ ᱨᱚᱲᱟ, ᱩᱱᱤ ᱦᱟᱱᱟ ᱥᱮᱫᱱᱟᱜ ᱮ ᱨᱚᱲᱟ, ᱦᱟᱹᱱᱤ ᱦᱟᱱᱟ ᱨᱚᱲ ᱠᱟᱛᱮ ᱮ ᱞᱟᱸᱫᱟᱭᱟ, ᱦᱟᱹᱱᱤ ᱡᱟᱦᱟᱸᱭ ᱧᱮᱞ ᱠᱮᱫᱮ ᱠᱷᱟᱡ ᱩᱱᱤ ᱧᱮᱞ ᱠᱟᱛᱮ ᱚᱸᱰᱮ ᱪᱮᱫ ᱪᱚᱭ ᱨᱚᱲᱟᱭ, ᱠᱚᱢᱮᱱᱴᱟᱭ, ᱚᱸᱰᱮ ᱜᱟᱞᱢᱟᱨᱟᱣ, ᱟᱨ ᱚᱱᱟ ᱟᱸᱡᱚᱢ ᱠᱟᱛᱮ ᱡᱚᱛᱚ ᱠᱚ ᱞᱟᱸᱫᱟᱭᱟ᱾ ᱟᱨ ᱡᱚᱛᱚ ᱨᱟᱸᱜᱟᱣ ᱨᱮᱭᱟᱜ ᱡᱟᱦᱟᱸᱭ ᱫᱚᱭ ᱨᱚᱲ ᱠᱮᱫᱟ, ᱡᱟᱦᱟᱸᱭ ᱫᱚ ᱚᱠᱟ ᱨᱮᱱᱟᱜ ᱪᱮᱫ ᱪᱚᱭ ᱫᱤᱥᱟᱹ ᱠᱮᱫᱟ ᱚᱱᱟᱭ ᱨᱚᱲ ᱮᱫᱟ᱾ ᱧᱮᱞ ᱠᱚᱣᱟ ᱵᱚᱱ ᱱᱚᱝᱠᱟᱱᱟᱜ ᱦᱩᱭᱩᱜ ᱠᱟᱱᱟ ᱟᱛᱳ ᱚᱲᱟᱜ ᱠᱚᱨᱮ, ᱡᱟᱦᱟᱸ ᱨᱮ 10 ᱡᱚᱱᱟ 15 ᱡᱚᱱᱟ ᱠᱚ ᱡᱟᱨᱣᱟ ᱠᱚᱜ ᱠᱟᱱᱟ, ᱟᱨ ᱚᱸᱰᱮ ᱫᱚ ᱤᱥᱚᱨ ᱵᱟᱵᱚᱫ ᱨᱮ ᱚᱠᱚᱭ ᱦᱚᱸ ᱵᱟᱝ ᱵᱟᱰᱟᱭᱟ᱾ ᱟᱨ ᱚᱸᱰᱮ ᱫᱚ ᱚᱱᱟ ᱴᱷᱟᱹᱭ ᱡᱟᱭᱜᱟ ᱨᱮ ᱟᱢᱮᱢ ᱥᱮᱱ ᱠᱟᱱᱟ ᱩᱱᱠᱩ ᱛᱩᱞᱩᱡ, ᱟᱨ ᱟᱢᱮᱢ ᱫᱩᱲᱩᱵ ᱯᱟᱱᱛᱮ ᱠᱟᱱᱟ, ᱟᱨ ᱚᱸᱰᱮ ᱫᱚ ᱟᱭᱢᱟ ᱨᱚᱠᱚᱢᱟᱜ ᱨᱚᱲᱚᱜᱚᱜ ᱠᱟᱱᱟ᱾ ᱮᱱᱛᱮᱫ ᱦᱚᱲ ᱠᱚ ᱟᱭᱢᱟ ᱠᱚ ᱡᱟᱨᱣᱟ ᱟᱠᱟᱱ ᱠᱷᱟᱡ ᱟᱭᱢᱟ ᱠᱚ ᱨᱚᱲᱟ, ᱟᱨ ᱚᱱᱟ ᱨᱚᱲ ᱨᱮ ᱨᱚᱲ ᱨᱚᱲ ᱛᱮ, ᱨᱚᱲ ᱨᱚᱲ ᱛᱮ ᱪᱮᱫ ᱦᱩᱭᱩᱜ ᱠᱟᱱᱟ, ᱴᱷᱟᱹᱭ ᱨᱮ ᱡᱩᱫᱤ ᱟᱢᱮᱢ ᱡᱟᱨᱣᱟ ᱟᱠᱟᱱ ᱠᱷᱟᱡ ᱟᱢ ᱦᱚᱸᱢ ᱨᱚᱲ ᱜᱮᱭᱟ, ᱟᱨ ᱚᱱᱠᱟ ᱞᱮᱠᱟᱛᱮ ᱠᱟᱹᱭ ᱛᱮᱢ ᱯᱟᱲᱟᱜ ᱠᱟᱱᱟ᱾ ᱮᱱᱛᱮᱫ ᱥᱚᱥᱛᱚᱨ ᱛᱮᱦᱮᱧ ᱮ ᱢᱮᱱᱫᱟ, ᱚᱠᱟ ᱡᱟᱭᱜᱟ ᱨᱮ ᱟᱭᱢᱟ ᱚᱠᱟ ᱨᱚᱲᱚᱜᱚᱜ ᱠᱟᱱᱟ, ᱚᱸᱰᱮ ᱫᱚ ᱠᱟᱹᱭ ᱦᱩᱭᱩᱜ ᱠᱟᱱᱟ᱾ ᱟᱫᱚ ᱱᱚᱣᱟ ᱢᱚᱛᱞᱚᱵ ᱫᱚ ᱵᱟᱝ ᱠᱟᱱᱟ ᱡᱩᱫᱤ ᱟᱢᱨᱮᱱ ᱜᱟᱛᱮ ᱠᱚ ᱢᱤᱫ ᱮᱴᱟᱜ ᱫᱷᱚᱨᱚᱢ ᱨᱮᱱ ᱠᱟᱱᱟᱭ ᱥᱮ ᱢᱤᱫ ᱮᱴᱟᱜ ᱡᱟᱹᱛ ᱨᱮᱱ ᱠᱟᱱᱟᱭ, ᱟᱫᱚ ᱟᱞᱚᱢ ᱜᱟᱛᱮᱜᱼᱟ, ᱱᱚᱝᱠᱟ ᱢᱚᱛᱞᱚᱵ ᱫᱚ ᱵᱟᱝ ᱠᱟᱱᱟ᱾ ᱡᱩᱫᱤ ᱛᱮᱦᱮᱧ ᱩᱱᱤ ᱤᱥᱚᱨ ᱠᱟᱛᱷᱟ ᱵᱟᱹᱱᱩᱜ ᱠᱷᱟᱡ, ᱟᱹᱰᱤ ᱦᱩᱫᱤᱥ ᱠᱟᱛᱮ ᱚᱱᱠᱟᱱ ᱠᱚ ᱥᱟᱢᱟᱝ ᱨᱮ ᱨᱚᱲ ᱫᱚ ᱨᱚᱲ ᱢᱮ᱾ ᱟᱹᱰᱤ ᱦᱩᱫᱤᱥ ᱠᱟᱛᱮ ᱚᱱᱠᱟᱱ ᱠᱚ ᱴᱷᱮᱡ ᱨᱚᱲ ᱢᱮ, ᱡᱮᱢᱚᱱ ᱟᱢ ᱦᱚᱛᱮᱛᱮ ᱡᱟᱦᱟᱱᱟᱜ ᱠᱟᱹᱭ ᱟᱞᱚ ᱦᱩᱭᱩᱜ, ᱟᱢ ᱦᱚᱛᱮᱛᱮ ᱡᱟᱦᱟᱱᱟᱜ ᱵᱟᱹᱲᱤᱡᱟᱜ ᱟᱞᱚ ᱦᱩᱭᱩᱜ᱾ ᱟᱨ ᱟᱢ ᱫᱚ ᱚᱱᱠᱟᱱᱟᱜ ᱜᱮ ᱨᱚᱲ ᱢᱮ, ᱡᱮᱢᱚᱱ ᱤᱥᱚᱨᱟᱜ ᱠᱟᱛᱷᱟ ᱟᱢ ᱠᱷᱚᱡ ᱯᱟᱥᱱᱟᱜ, ᱤᱥᱚᱨᱟᱜ ᱫᱩᱞᱟᱹᱲ ᱟᱢ ᱠᱷᱚᱡ ᱡᱷᱟᱞᱠᱟᱜ, ᱤᱥᱚᱨᱟᱜ ᱢᱟᱨᱥᱟᱞ ᱟᱢ ᱠᱷᱚᱡ ᱡᱷᱟᱞᱠᱟᱜ᱾ ᱟᱨ ᱟᱢᱟᱜ ᱠᱟᱛᱷᱟ ᱠᱚ ᱟᱸᱡᱚᱢ ᱛᱮ ᱢᱤᱢᱤᱫ ᱠᱚ ᱡᱮᱢᱚᱱ ᱩᱱᱠᱩ ᱦᱟᱦᱟᱲᱟ ᱠᱚ ᱟᱹᱭᱠᱟᱹᱣ ᱡᱮ ᱠᱤ ᱵᱟᱝ, ᱱᱩᱭ ᱦᱚᱲ ᱨᱮᱫᱚ, ᱱᱩᱭ ᱵᱚᱭᱦᱟ ᱨᱮᱫᱚ, ᱱᱩᱭ ᱤᱧ ᱨᱮᱱ ᱜᱟᱛᱮ ᱨᱮᱫᱚ ᱥᱟᱹᱨᱤᱭᱟᱜ ᱠᱟᱛᱷᱟ ᱠᱚ ᱢᱮᱱᱟᱜᱼᱟ, ᱢᱟᱨᱥᱟᱞ ᱨᱮᱭᱟᱜ ᱠᱟᱛᱷᱟ ᱠᱚ ᱢᱮᱱᱟᱜᱼᱟ, ᱢᱤᱫᱴᱤᱡ ᱫᱩᱞᱟᱹᱲ ᱨᱮᱭᱟᱜ ᱠᱟᱛᱷᱟ ᱠᱚ ᱢᱮᱱᱟᱜᱼᱟ᱾ ᱚᱱᱟ ᱤᱭᱟᱹᱛᱮ ᱱᱚᱝᱠᱟᱱ ᱫᱟᱢᱟᱱᱟᱜ ᱠᱟᱛᱷᱟ ᱠᱚᱭ ᱨᱚᱲ ᱫᱟᱲᱮᱭᱟᱜ ᱠᱟᱱᱟ᱾ ᱚᱱᱠᱟ ᱟᱢ ᱠᱷᱚᱡ ᱵᱟᱢᱵᱤᱨᱚᱜ᱾ ᱛᱮᱦᱮᱧ ᱟᱢ ᱚᱱᱠᱟ ᱪᱮᱫ ᱦᱩᱭᱩᱜ ᱛᱟᱢᱟ᱾ ᱟᱫᱚ ᱚᱠᱟ ᱠᱷᱚᱡ ᱱᱚᱣᱟ ᱠᱚᱫᱚᱢ ᱪᱮᱫᱟ? ᱢᱟᱲᱟᱝ ᱨᱮ ᱟᱢ ᱟᱢᱟᱜ ᱜᱷᱟᱨᱚᱸᱡᱽ ᱨᱮ ᱠᱚᱭᱡᱚᱝ ᱦᱩᱭᱩᱜ ᱛᱟᱢᱟ, ᱤᱥᱚᱨᱟᱜ ᱠᱟᱛᱷᱟ ᱠᱚ ᱟᱢ ᱟᱸᱡᱚᱢ ᱦᱩᱭᱩᱜ ᱛᱟᱢᱟ, ᱟᱢ ᱯᱟᱲᱦᱟᱣ ᱦᱩᱭᱩᱜ ᱛᱟᱢᱟ, ᱚᱱᱟ ᱵᱟᱵᱚᱛ ᱨᱮ ᱦᱩᱫᱤᱥ ᱢᱚᱱᱚᱱ ᱦᱩᱭᱩᱜ ᱛᱟᱢᱟ ᱟᱢ, ᱟᱨ ᱚᱱᱟ ᱠᱷᱚᱡ ᱪᱮᱫ ᱠᱚ ᱪᱮᱪᱮᱫᱟᱜ ᱟᱢᱮᱢ ᱧᱟᱢ ᱫᱟ, ᱤᱥᱚᱨ ᱴᱷᱮᱡ ᱱᱮᱦᱚᱨᱚᱜ ᱦᱩᱭᱩᱜ ᱛᱟᱢᱟ᱾ ᱟᱫᱚ ᱤᱥᱚᱨ ᱟᱭᱟᱜ ᱠᱟᱛᱷᱟ ᱠᱚ ᱪᱮᱫ ᱞᱮᱠᱟᱛᱮ ᱟᱢᱟᱜ ᱡᱤᱭᱚᱱᱮ ᱯᱮᱨᱮᱡ ᱛᱟᱢᱟ ᱟᱨ ᱟᱢ ᱠᱷᱚᱡ ᱢᱚᱡᱟᱜ ᱩᱰᱩᱝᱚᱜᱼᱟ᱾ ᱟᱨ ᱟᱢ ᱦᱚᱸ ᱢᱚᱡᱟᱜ ᱠᱚ ᱥᱮᱡ ᱥᱚᱝᱜᱚᱛᱤ ᱠᱟᱛᱮ ᱟᱢᱟᱜ ᱜᱷᱟᱨᱚᱸᱡᱽ ᱨᱮ ᱵᱚᱫᱚᱞ ᱦᱤᱡᱩᱜ ᱡᱟᱹᱨᱩᱲ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱟᱢ ᱪᱮᱫ ᱞᱮᱠᱟᱱ ᱫᱤᱱᱟᱹᱢ ᱫᱤᱱ ᱡᱤᱭᱚᱱᱮᱢ ᱠᱷᱮᱢᱟᱣᱮᱫ ᱛᱟᱢᱟ, ᱟᱨ ᱪᱮᱫ ᱞᱮᱠᱟᱱ ᱠᱚ ᱛᱩᱞᱩᱡ ᱮᱢ ᱫᱩᱲᱩᱵ ᱛᱤᱸᱜᱩᱜ ᱠᱟᱱᱟ, ᱪᱮᱫ ᱞᱮᱠᱟᱱ ᱠᱚ ᱴᱷᱮᱡ ᱪᱮᱫ ᱠᱚᱢ ᱪᱮᱫ ᱫᱟ, ᱪᱮᱫ ᱠᱚᱢ ᱟᱸᱡᱚᱢ ᱫᱟ, ᱟᱨ ᱪᱮᱫ ᱞᱮᱠᱟᱱ ᱥᱮᱫ ᱮᱢ ᱪᱟᱞᱟᱜ ᱠᱟᱱᱟ᱾ ᱮᱱᱛᱮᱫ ᱥᱚᱥᱛᱚᱨ ᱱᱚᱣᱟ ᱦᱚᱸᱭ ᱢᱮᱱᱫᱟ, ᱟᱢᱨᱮᱱ ᱵᱟᱹᱲᱤᱡ ᱜᱟᱛᱮ ᱫᱚ ᱟᱢᱟᱜ ᱚᱠᱟ ᱢᱚᱡᱽ ᱪᱟᱹᱞᱤ ᱪᱚᱞᱚᱱ ᱢᱮᱱᱟᱜ, ᱡᱩᱫᱤ ᱟᱢᱨᱮᱱ ᱵᱟᱹᱲᱤᱡ ᱜᱟᱛᱮ ᱛᱩᱞᱩᱡ ᱟᱢᱮᱢ ᱜᱟᱛᱮᱜ ᱠᱟᱱᱟ, ᱢᱤᱫ ᱨᱚᱠᱚᱢ ᱥᱤᱧ ᱧᱤᱫᱟᱹ ᱦᱟᱱᱛᱮ ᱱᱟᱛᱮ ᱫᱟᱬᱟᱱ ᱵᱮᱱ ᱪᱟᱞᱟᱜ ᱠᱟᱱᱟ, ᱡᱟᱦᱟᱸ ᱥᱮᱫ ᱵᱮᱱ ᱪᱟᱞᱟᱜ ᱠᱟᱱᱟ, ᱟᱨ ᱩᱱᱤᱭᱟᱜ ᱵᱟᱹᱲᱤᱡ ᱪᱟᱹᱞᱤ ᱪᱚᱞᱚᱱ ᱫᱚ ᱟᱢᱟᱜ ᱚᱱᱟ ᱢᱚᱡᱽ ᱪᱟᱹᱞᱤ ᱪᱚᱞᱚᱱ ᱦᱚᱸᱭ ᱵᱟᱹᱲᱤᱡ ᱜᱚᱫ ᱠᱟᱜᱼᱟ᱾ ᱟᱫᱚ ᱚᱱᱟ ᱤᱭᱟᱹᱛᱮ ᱟᱹᱰᱤ ᱦᱩᱫᱤᱥ ᱠᱟᱛᱮ ᱜᱟᱛᱮᱜ ᱦᱩᱭᱩᱜᱼᱟ᱾ ᱛᱮᱦᱮᱧ ᱟᱢ ᱨᱮ ᱚᱠᱟ ᱢᱚᱡᱟᱜ ᱤᱥᱚᱨᱟᱜ ᱠᱟᱛᱷᱟ ᱠᱚ ᱢᱮᱱᱟᱜ, ᱤᱥᱚᱨᱟᱜ ᱫᱩᱞᱟᱹᱲ ᱠᱚ ᱢᱮᱱᱟᱜ, ᱤᱥᱚᱨᱟᱜ ᱢᱟᱨᱥᱟᱞ ᱠᱚ ᱢᱮᱱᱟᱜ, ᱚᱱᱟ ᱡᱮᱢᱚᱱ ᱟᱞᱚ ᱪᱟᱵᱟᱜ ᱟᱢ ᱠᱷᱚᱡ᱾ ᱟᱨ ᱟᱢᱟᱜ ᱠᱟᱛᱷᱟ ᱛᱮᱫᱚ ᱫᱩᱞᱟᱹᱲ ᱜᱮ ᱯᱟᱥᱱᱟᱜ, ᱟᱢᱟᱜ ᱠᱟᱛᱷᱟ ᱛᱮᱫᱚ ᱢᱟᱨᱥᱟᱞ ᱜᱮ ᱯᱟᱥᱱᱟᱜ, ᱟᱨ ᱡᱮᱢᱚᱱ ᱩᱱᱤ ᱟᱢᱨᱮᱱ ᱜᱟᱛᱮ ᱦᱚᱸ ᱟᱢᱟᱜ ᱠᱟᱛᱷᱟᱭ ᱟᱸᱡᱚᱢ ᱛᱮ ᱥᱟᱹᱨᱤᱭᱟᱜ ᱩᱱᱤ ᱦᱚᱸᱭ ᱵᱟᱰᱟᱭ᱾ ᱮᱱᱛᱮ ᱵᱟᱭᱵᱮᱞ ᱛᱮᱦᱮᱧᱮ ᱢᱮᱱᱫᱟ, ᱥᱚᱥᱛᱚᱨ ᱛᱮᱦᱮᱧᱮ ᱢᱮᱱᱫᱟ, ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱟᱫ ᱠᱚᱣᱟ, ᱟᱡ ᱨᱮᱱ ᱮᱥᱠᱟᱨ ᱡᱟᱱᱟᱢᱮ ᱦᱚᱯᱚᱱᱮ ᱮᱢ ᱠᱮᱫᱮᱭᱟ ᱟᱨ ᱚᱱᱟᱛᱮ ᱡᱚᱛᱚ ᱢᱟᱱᱣᱟ ᱠᱚᱭ ᱵᱟᱧᱪᱟᱣ ᱠᱟᱫ ᱠᱚᱣᱟ᱾ ᱟᱫᱚ ᱛᱮᱦᱮᱧ ᱢᱟᱲᱟᱝ ᱨᱮ ᱩᱱᱤ ᱴᱷᱮᱱ ᱦᱤᱡᱩᱜ ᱦᱩᱭᱩᱜᱼᱟ, ᱚᱱᱟ ᱢᱟᱱᱚᱛ ᱦᱩᱭᱩᱜᱼᱟ᱾ ᱟᱨ ᱤᱥᱚᱨᱟᱜ ᱠᱟᱛᱷᱟ ᱟᱢᱮᱢ ᱢᱟᱱᱚᱛᱮᱫ ᱠᱟᱱ ᱠᱷᱟᱡ, ᱚᱱᱟᱢ ᱫᱩᱞᱟᱹᱲᱮᱫ ᱠᱟᱱ ᱠᱷᱟᱡ, ᱪᱮᱫ ᱠᱚ ᱪᱮᱫ ᱠᱚ ᱟᱭᱢᱟ ᱩᱛᱟᱹᱨ ᱛᱟᱠᱞᱤᱯ ᱠᱚᱨᱮ ᱚᱠᱟᱢ ᱛᱟᱦᱮᱱ ᱠᱟᱱ, ᱴᱮᱱᱥᱚᱱ ᱨᱮᱢ ᱛᱟᱦᱮᱱ ᱠᱟᱱᱟ, ᱰᱤᱯᱨᱮᱥᱚᱱ ᱨᱮᱢ ᱛᱟᱦᱮᱱ ᱠᱟᱱᱟ, ᱚᱱᱟ ᱠᱚ ᱥᱟᱹᱨᱤᱜᱮ ᱤᱥᱚᱨᱟᱜ ᱫᱟᱭᱟ ᱛᱮᱫᱚ ᱡᱚᱛᱚ ᱪᱟᱵᱟᱜᱼᱟ᱾ ᱟᱨ ᱟᱢ ᱥᱩᱞᱩᱠ, ᱢᱚᱱᱮᱨᱮ ᱡᱤᱨᱟᱹᱣ, ᱢᱚᱱᱮᱨᱮ ᱨᱟᱹᱥᱠᱟᱹ, ᱢᱚᱱᱮᱨᱮ ᱨᱤᱞᱮᱠᱥ ᱟᱢᱮᱢ ᱢᱚᱦᱥᱩᱥᱟ, ᱟᱢᱮᱢ ᱟᱴᱠᱟᱨᱟ, ᱟᱨ ᱟᱢᱟᱜ ᱡᱤᱭᱚᱱ ᱫᱚ ᱜᱚᱦᱟᱣᱟᱱᱟᱜ ᱡᱤᱭᱚᱱ ᱦᱩᱭᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱵᱷᱤᱰᱤᱭᱳ ᱧᱮᱞ ᱠᱟᱛᱮ ᱢᱟ ᱟᱢ ᱦᱩᱫᱤᱥ ᱜᱟᱱᱰᱚᱱ ᱢᱮ, ᱟᱢ ᱛᱮᱦᱮᱧ ᱪᱮᱫ ᱞᱮᱠᱟᱱ ᱠᱚ ᱛᱩᱞᱩᱡ ᱥᱚᱝᱜᱚᱛᱤ ᱨᱮᱢ ᱛᱟᱦᱮᱱ ᱠᱟᱱᱟ ᱟᱨ ᱪᱮᱫ ᱠᱚ ᱛᱮᱦᱮᱧᱮᱢ ᱪᱮᱫ ᱫᱟ᱾ ᱚᱱᱟ ᱤᱭᱟᱹᱛᱮ ᱟᱹᱰᱤ ᱦᱩᱸᱥᱤᱭᱟᱹᱨ ᱠᱟᱛᱮ, ᱟᱹᱰᱤ ᱥᱚᱱᱛᱚᱨ ᱠᱟᱛᱮ ᱨᱚᱲ ᱢᱮ ᱟᱨ ᱛᱟᱲᱟᱢ ᱢᱮ ᱱᱚᱣᱟ ᱫᱷᱟᱹᱨᱛᱤ᱾ ᱵᱟᱹᱲᱛᱤ ᱟᱨ ᱵᱟᱹᱲᱛᱤ ᱫᱚ ᱤᱥᱚᱨᱟᱜ ᱠᱟᱛᱷᱟ ᱪᱮᱫ ᱢᱮ᱾ ᱡᱩᱫᱤ ᱯᱟᱲᱦᱟᱜ ᱡᱤᱭᱚᱱ ᱠᱟᱱ ᱛᱟᱢ ᱠᱷᱟᱡ, ᱤᱥᱚᱨ ᱴᱷᱮᱱ ᱵᱩᱫᱽᱫᱷᱤ ᱟᱨ ᱟᱹᱠᱤᱞ ᱠᱚ ᱱᱮᱦᱚᱨ ᱡᱚᱝ ᱢᱮ᱾ ᱟᱢ ᱡᱮᱢᱚᱱ ᱟᱢᱟᱜ ᱠᱤᱛᱟᱹᱵ ᱠᱚ ᱯᱟᱲᱦᱟᱜ ᱨᱮᱭᱟᱜ ᱫᱟᱲᱮ ᱥᱚᱠᱛᱤ, ᱚᱞ ᱠᱚ ᱨᱮᱭᱟᱜ ᱫᱟᱲᱮ ᱥᱚᱠᱛᱤ ᱟᱨ ᱫᱤᱥᱟᱹ ᱠᱚ ᱨᱮᱭᱟᱜ ᱟᱹᱠᱤᱞ ᱵᱩᱫᱽᱫᱷᱤ ᱮᱢᱟᱢ᱾ ᱟᱢ ᱡᱩᱫᱤ ᱠᱟᱹᱢᱤ ᱟᱨ ᱱᱚᱠᱨᱤ ᱡᱤᱭᱚᱱ ᱠᱟᱱ ᱛᱟᱢ ᱠᱷᱟᱡ, ᱤᱥᱥᱚᱨ ᱫᱚ ᱢᱚᱡᱽ ᱛᱮ ᱟᱢ ᱱᱚᱠᱨᱤ ᱨᱮᱭᱟᱜ ᱫᱟᱲᱮ ᱥᱚᱠᱛᱤ ᱮᱢᱟᱢ, ᱢᱚᱡᱽ ᱛᱮ ᱚᱱᱟ ᱰᱤᱭᱩᱴᱤ ᱯᱩᱨᱟᱹᱣ ᱨᱮᱭᱟᱜ ᱫᱟᱲᱮ ᱮᱢᱟᱢ, ᱟᱢᱮ ᱜᱚᱲᱚᱣᱟᱢ, ᱚᱱᱟ ᱡᱮᱢᱚᱱ ᱢᱚᱡᱽ ᱛᱮᱢ ᱯᱩᱨᱟᱹᱣ ᱫᱟᱲᱮᱭᱟᱜ᱾ ᱛᱮᱦᱮᱧ ᱢᱤᱫᱴᱮᱡ ᱠᱤᱥᱟᱱ ᱠᱟᱱ ᱠᱷᱟᱡ, ᱢᱤᱫᱴᱮᱡ ᱪᱟᱥᱟ ᱦᱚᱲ ᱠᱟᱱ ᱠᱷᱟᱡ, ᱤᱥᱥᱚᱨ ᱫᱚ ᱥᱚᱢᱚᱭ ᱟᱨ ᱚᱠᱛᱮ ᱨᱮ ᱟᱢᱟᱜ ᱡᱚᱛᱚ ᱯᱚᱦᱟ ᱠᱚᱭ ᱡᱟᱱᱟᱢ ᱦᱚᱪᱚᱭ, ᱡᱚᱛᱚ ᱡᱚ ᱠᱚᱭ ᱡᱚ ᱵᱟᱦᱟ ᱦᱚᱪᱚᱭ, ᱟᱨ ᱟᱢᱟᱜ ᱚᱱᱟ ᱦᱟᱥᱟ ᱠᱷᱚᱱ ᱫᱚ ᱟᱹᱰᱤ ᱟᱭᱢᱟ ᱩᱛᱟᱹᱨ ᱩᱯᱡᱟᱣ ᱦᱩᱭᱩᱜ ᱛᱮ ᱟᱢᱟᱜ ᱜᱷᱟᱨᱚᱸᱡᱽ ᱨᱮ ᱵᱷᱚᱨ ᱟᱱᱟ, ᱟᱢᱟᱜ ᱢᱩᱨᱟᱹᱭ ᱫᱚ ᱟᱞᱚ ᱪᱟᱵᱟᱜ ᱛᱟᱢ᱾ ᱟᱨ ᱟᱢ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱡᱟᱦᱟᱱᱟᱜ ᱜᱮᱢ ᱵᱤᱡᱽᱱᱮᱥ ᱵᱮᱯᱟᱨ ᱫᱟ, ᱡᱟᱦᱟᱱᱟᱜ ᱜᱮᱢ ᱠᱟᱹᱢᱤ ᱠᱟᱹᱥᱱᱤᱭᱮᱫ ᱠᱟᱱ, ᱤᱥᱥᱚᱨ ᱴᱷᱮᱡ ᱡᱤᱢᱟᱹ ᱠᱟᱛᱮᱡ ᱢᱟ ᱟᱢ ᱚᱱᱟ ᱪᱤᱠᱟᱭ ᱢᱮ᱾ ᱤᱥᱥᱚᱨ ᱫᱚ ᱟᱢᱟᱜ ᱢᱩᱨᱟᱹᱭᱮ ᱵᱷᱚᱨ ᱛᱟᱢᱟ, ᱟᱨ ᱟᱢᱟᱜ ᱢᱩᱨᱟᱹᱭ ᱫᱚ ᱛᱤᱥ ᱜᱮ ᱵᱟᱝ ᱟᱹᱫᱷᱤᱜᱼᱟ᱾ ᱟᱢᱟᱜ ᱢᱩᱨᱟᱹᱭ ᱫᱚ ᱯᱮᱨᱮᱡ ᱟᱨ ᱯᱮᱨᱮᱡ ᱜᱮ ᱛᱟᱦᱮᱱᱟ, ᱟᱨ ᱟᱢ ᱫᱚ ᱵᱷᱚᱨ ᱟᱱᱤᱡ ᱮᱢ ᱦᱩᱭᱩᱜᱼᱟ᱾ ᱤᱥᱥᱚᱨᱟᱜ ᱠᱟᱛᱷᱟ ᱥᱮᱫ ᱞᱮᱠᱟᱛᱮ ᱢᱟ ᱟᱯᱮ ᱡᱚᱛᱚ ᱠᱚ ᱵᱷᱚᱨ ᱟᱨ ᱥᱟᱹᱦᱟᱹᱭ ᱯᱮ ᱢᱟ, ᱟᱨ ᱤᱥᱥᱚᱨᱟᱜ ᱫᱩᱞᱟᱹᱲ ᱡᱟᱣᱜᱮ ᱟᱯᱮ ᱛᱩᱞᱩᱡ ᱛᱟᱦᱮᱱ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱢᱮᱢ ᱵᱟᱰᱟᱭ ᱠᱟᱜᱼᱟ ᱪᱮᱫ ᱞᱮᱠᱟᱱ ᱠᱚ ᱛᱩᱞᱩᱡ ᱟᱢ ᱪᱮᱫ ᱞᱮᱠᱟᱱᱟᱜ ᱟᱰᱰᱟ ᱨᱮ, ᱪᱮᱫ ᱞᱮᱠᱟᱱᱟᱜ ᱦᱚᱲᱟᱜ ᱡᱷᱩᱸᱰ ᱨᱮ ᱫᱩᱲᱩᱵᱚᱜ ᱦᱩᱭᱩᱜ ᱛᱟᱢᱟ ᱥᱮ ᱵᱟᱝ ᱫᱩᱲᱩᱵᱚᱜ ᱦᱩᱭᱩᱜ ᱛᱟᱢᱟ, ᱟᱨ ᱟᱹᱰᱤ ᱵᱟᱹᱲᱛᱤ ᱚᱠᱟᱨᱮ ᱨᱚᱲᱚᱜᱚᱜ ᱠᱟᱱ ᱚᱸᱰᱮ ᱫᱚ ᱪᱮᱫ ᱠᱚ ᱦᱩᱭᱩᱜ ᱠᱟᱱᱟ, ᱱᱚᱣᱟ ᱵᱟᱵᱚᱛ ᱨᱮ ᱛᱮᱦᱮᱧ ᱯᱩᱥᱴᱟᱹᱣ ᱛᱮᱢ ᱵᱟᱰᱟᱭ ᱠᱟᱜᱼᱟ᱾ ᱪᱮᱫ ᱞᱮᱠᱟᱛᱮ ᱛᱮᱦᱮᱧ ᱚᱱᱠᱟᱱᱟᱜ ᱡᱟᱭᱜᱟ ᱨᱮ ᱥᱮ ᱜᱟᱛᱮ ᱠᱚ ᱛᱩᱞᱩᱡ ᱜᱟᱛᱮᱜ ᱦᱩᱭᱩᱜᱼᱟ, ᱚᱱᱟ ᱵᱟᱵᱚᱛ ᱨᱮᱢ ᱵᱟᱰᱟᱭ ᱠᱟᱜᱼᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱫᱚ, ᱚᱠᱟ ᱫᱚ 24 ᱜᱷᱚᱱᱴᱟ ᱠᱚᱭᱡᱚᱝ ᱪᱟᱞᱟᱜ ᱠᱟᱱ, ᱱᱚᱣᱟ ᱢᱟ ᱥᱟᱵᱥᱠᱨᱟᱭᱤᱵ ᱫᱚᱦᱚ ᱠᱟᱜ ᱢᱮ᱾ ᱟᱨ ᱤᱥᱥᱚᱨᱟᱜ ᱠᱟᱛᱷᱟ ᱚᱠᱟ ᱞᱟᱹᱭᱟᱹᱜᱚᱜ ᱠᱟᱱ, ᱚᱱᱟ ᱠᱟᱛᱷᱟ ᱦᱚᱛᱮ ᱛᱮ ᱟᱢᱟᱜ ᱡᱤᱭᱚᱱ ᱨᱮ ᱤᱥᱥᱚᱨᱮ ᱠᱟᱹᱢᱤ, ᱟᱢᱟᱜ ᱵᱤᱥᱣᱟᱹᱥ ᱢᱟ ᱤᱥᱥᱚᱨ ᱨᱮ ᱡᱟᱢᱟᱲ ᱫᱚᱦᱚ ᱠᱟᱜ ᱢᱮ᱾ ᱢᱟ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱟᱨ ᱢᱤᱫ ᱫᱚᱢ ᱡᱤᱥᱩ ᱢᱟᱨᱟᱝ, ᱡᱟᱭ ᱢᱟᱹᱥᱤ ᱠᱤ᱾